ᱟᱨ ᱛᱮᱦᱮᱧ ᱥᱟᱶᱛᱟ ᱮᱵᱷᱮᱱ ᱢᱮᱱᱟᱭᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱠᱮᱱᱫᱟ ᱛᱷᱟᱱᱟ ᱨᱮᱱᱟᱜ ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ ᱨᱮ᱾ ᱛᱮᱦᱮᱧ 16 ᱢᱟᱨᱪ, ᱛᱮᱦᱮᱧ ᱱᱚᱣᱟ ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ ᱨᱮ ᱱᱚᱝᱠᱟᱱᱟᱜ ᱢᱤᱫ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱫᱚ ᱟᱹᱰᱤ ᱢᱟᱨᱟᱝ ᱜᱚᱨᱚᱵᱟᱱᱟᱜ ᱠᱟᱱᱟ, ᱡᱟᱦᱟᱸ ᱫᱚ ᱛᱮᱦᱮᱧ ᱥᱟᱥᱛᱷᱚ ᱥᱤᱵᱤᱨ, ᱢᱮᱱᱫᱚ ᱟᱵᱚᱣᱟᱜ ᱦᱚᱲᱢᱚ ᱡᱤᱣᱤ ᱱᱟᱯᱟᱭᱚᱜ ᱞᱟᱹᱜᱤᱫ ᱟᱹᱰᱤᱜᱟᱱ ᱰᱟᱠᱛᱟᱨ ᱠᱚ ᱥᱮᱴᱮᱨ ᱞᱮᱱᱟ᱾ ᱟᱨ ᱱᱚᱣᱟ ᱠᱚ ᱡᱟᱦᱟᱸ ᱠᱩᱨᱩᱢᱩᱴᱩ ᱨᱮ ᱡᱟᱦᱟᱸᱭ ᱛᱟᱦᱮᱸ ᱠᱟᱱᱟᱭ, ᱱᱚᱣᱟ ᱫᱚ ᱦᱟᱸᱜ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱜᱮ ᱢᱤᱫ ᱥᱚᱠᱨᱤᱭᱚ ᱥᱚᱫᱚᱥᱥᱚ ᱢᱟᱹᱱ ᱢᱟᱱᱚᱛᱟᱱ ᱥᱩᱠᱞᱟᱞ ᱦᱟᱸᱥᱫᱟ ᱜᱚᱢᱠᱮ᱾ ᱛᱚ ᱩᱱᱤᱭᱟᱜ ᱫᱩ ᱫᱮᱞᱟᱛᱮ, ᱩᱱᱤᱭᱟᱜ ᱟᱹᱭᱩᱨ ᱥᱩᱛᱩᱜ ᱛᱮᱜᱮ ᱛᱮᱦᱮᱧ ᱱᱚᱣᱟ ᱠᱮᱸᱫᱟ ᱛᱷᱟᱱᱟ ᱨᱮᱱᱟᱜ ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ ᱨᱮ ᱛᱮᱦᱮᱧ ᱥᱟᱥᱛᱷᱚ ᱯᱚᱨᱤᱠᱠᱷᱟ ᱥᱤᱵᱤᱨ ᱦᱩᱭ ᱥᱟᱹᱛ ᱮᱱᱟ᱾ ᱚᱱᱟ ᱞᱟᱹᱜᱤᱫ ᱛᱮ ᱛᱮᱦᱮᱧ ᱱᱚᱣᱟ ᱮᱞᱟᱠᱟ ᱨᱮᱱ ᱟᱹᱰᱤᱜᱟᱱ ᱥᱟᱸᱜᱮ ᱦᱚᱲ ᱱᱚᱰᱮ ᱯᱚᱨᱤᱥᱮᱵᱟ ᱠᱚ ᱧᱟᱢ ᱠᱮᱜᱼᱟ, ᱱᱟᱯᱟᱭ ᱴᱨᱤᱴᱢᱮᱱᱴ ᱠᱚ ᱧᱟᱢ ᱠᱮᱜᱼᱟ, ᱟᱨ ᱟᱜᱟᱢᱤ ᱫᱤᱱ ᱨᱮᱦᱚᱸ ᱱᱚᱝᱠᱟᱱᱟᱜ ᱠᱟᱹᱢᱤ ᱠᱚ ᱠᱟᱹᱢᱤᱭᱟ ᱢᱮᱱᱛᱮ ᱟᱥᱥᱟᱥ ᱠᱚ ᱫᱚᱦᱚ ᱟᱠᱟᱫᱼᱟ᱾ ᱟᱨ ᱛᱮᱦᱮᱧ ᱡᱟᱦᱟᱸ ᱢᱮᱱ ᱟᱠᱚᱣᱟᱜ ᱩᱭᱦᱟᱹᱨ ᱟᱨ ᱛᱷᱤᱢ ᱠᱟᱱ ᱛᱟᱠᱚᱣᱟ, ᱚᱱᱟ ᱫᱚ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ᱾ ᱟᱸᱡᱚᱢ ᱥᱟᱸᱜᱮᱭᱟᱵᱚᱱ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱚᱢᱯᱟᱫᱚᱠ ᱢᱟᱱᱚᱛᱟᱱ ᱯᱚᱨᱢᱮᱥᱥᱚᱨ ᱵᱮᱥᱨᱟ ᱜᱚᱢᱠᱮᱭᱟᱜ ᱠᱟᱛᱷᱟ᱾ ᱯᱩᱨᱩᱞᱤᱭᱟᱹ ᱡᱮᱞᱟ ᱨᱮᱭᱟᱜ ᱠᱮᱸᱫᱟ ᱛᱷᱟᱱᱟ ᱯᱤᱲᱟ ᱜᱨᱟᱢ ᱯᱚᱧᱪᱟᱭᱮᱛ ᱨᱮᱭᱟᱜ ᱛᱮᱦᱮᱧ ᱡᱟᱦᱟᱸ ᱥᱤᱛᱟᱨᱟᱢ ᱢᱮᱢᱳᱨᱤᱭᱟᱞ ᱠᱚᱞᱮᱡᱽ ᱨᱮ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱠᱷᱚᱱ ᱛᱮᱦᱮᱧ ᱡᱟᱦᱟᱸ ᱥᱟᱥᱛᱷᱚ ᱥᱤᱵᱤᱨ ᱥᱮ ᱦᱮᱞᱛᱷ ᱠᱮᱢᱯ ᱦᱩᱭ ᱥᱟᱹᱨᱤᱜ ᱠᱟᱱᱟ, ᱱᱚᱣᱟ ᱫᱚ ᱛᱮᱦᱮᱧ ᱡᱟᱦᱟᱸ 16 ᱢᱟᱨᱪ 2026, ᱱᱚᱣᱟ ᱥᱟᱥᱛᱷᱚ ᱥᱤᱵᱤᱨ ᱥᱮ ᱦᱮᱞᱛᱷ ᱠᱮᱢᱯ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱠᱷᱚᱱ ᱛᱮᱦᱮᱧ ᱱᱚᱣᱟ ᱦᱮᱞᱛᱷ ᱠᱮᱢᱯ ᱡᱟᱦᱟᱸ ᱦᱩᱭ ᱥᱟᱹᱨᱤᱭᱮᱱᱟ, ᱱᱚᱝᱠᱟ ᱜᱮ ᱟᱨᱚ ᱮᱴᱟᱜ ᱡᱟᱭᱜᱟ ᱨᱮ ᱟᱜᱟᱢ ᱫᱤᱱ ᱨᱮ ᱦᱩᱭᱩᱜᱼᱟ᱾ ᱱᱚᱣᱟ ᱴᱨᱟᱥᱴ ᱠᱩᱨᱩᱢᱩᱴᱩᱭ ᱫᱚᱦᱚᱭᱟ᱾ ᱱᱚᱝᱠᱟ ᱜᱮ ᱱᱚᱣᱟ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱫᱚ ᱥᱩᱫᱷᱩ ᱛᱮᱞᱠᱩᱯᱤ ᱰᱮᱵᱷᱞᱚᱯᱢᱮᱱᱴ ᱥᱮ ᱵᱚᱸᱜᱟ ᱵᱩᱨᱩ ᱞᱟᱹᱜᱤᱫ ᱵᱟᱝ, ᱟᱵᱚ ᱥᱟᱱᱟᱢ ᱦᱚᱲ ᱦᱚᱯᱚᱱ ᱢᱟᱹᱱᱢᱤ ᱠᱚᱣᱟᱜ ᱵᱷᱟᱹᱞᱟᱹᱭ ᱥᱮ ᱩᱛᱱᱟᱹᱣ ᱥᱚᱢᱟᱡᱽ ᱨᱮᱭᱟᱜ ᱱᱚᱝᱠᱟᱱᱟᱜ ᱱᱟᱯᱟᱭ ᱠᱟᱹᱢᱤ ᱨᱮ ᱜᱚᱲᱚᱭ ᱛᱟᱦᱮᱱᱟ᱾ ᱤᱧ ᱜᱮ ᱥᱩᱠᱞᱟᱞ ᱦᱟᱸᱥᱫᱟ᱾ ᱱᱚᱣᱟ ᱵᱤᱱᱟᱹ ᱠᱟᱹᱣᱰᱤ ᱛᱮ ᱥᱟᱥᱛᱷᱚ ᱯᱚᱨᱤᱥᱮᱵᱟ ᱩᱫᱽᱫᱳᱜᱽ ᱤᱧ ᱦᱟᱛᱟᱣ ᱟᱠᱟᱫᱟ᱾ ᱟᱨ ᱚᱱᱟ ᱩᱫᱽᱫᱳᱜᱽ ᱨᱮ ᱛᱮᱦᱮᱧ 200 ᱞᱮᱠᱟ ᱦᱚᱲ ᱯᱚᱨᱤᱥᱮᱵᱟ ᱠᱚ ᱧᱟᱢ ᱟᱠᱟᱫᱟ᱾ ᱱᱚᱣᱟ ᱥᱤᱵᱤᱨ ᱨᱮ ᱥᱮ ᱱᱚᱣᱟ ᱥᱟᱥᱛᱷᱚ ᱯᱚᱨᱤᱠᱠᱷᱟ ᱥᱤᱵᱤᱨ ᱨᱮ ᱛᱟᱦᱮᱸ ᱠᱟᱱᱟ ᱵᱤᱱᱟᱹ ᱢᱩᱞᱞᱚ ᱛᱮ ᱰᱟᱠᱛᱟᱨᱤ ᱯᱚᱨᱟᱢᱚᱨᱥᱚ, ᱛᱟᱦᱮᱸ ᱠᱟᱱᱟ ᱵᱤᱱᱟᱹ ᱢᱩᱞᱞᱚ ᱛᱮ ᱨᱟᱱ ᱰᱟᱠᱛᱟᱨᱟᱜ ᱯᱨᱮᱥᱠᱨᱤᱯᱥᱚᱱ ᱚᱱᱩᱡᱟᱭᱤ, ᱛᱟᱦᱮᱸ ᱠᱟᱱᱟ ᱤᱥᱤᱡᱤ ᱯᱚᱨᱤᱠᱠᱷᱟ, ᱥᱟᱶᱛᱮ ᱛᱟᱦᱮᱸ ᱠᱟᱱᱟ ᱵᱞᱟᱰ ᱯᱨᱮᱥᱟᱨ ᱪᱮᱠ ᱟᱨ ᱱᱩᱱᱱᱚᱛᱚᱢᱚ ᱡᱟᱦᱟᱸ ᱡᱟᱦᱟᱸ ᱠᱚ ᱵᱞᱟᱰ ᱯᱚᱨᱤᱠᱠᱷᱟ ᱦᱩᱭ ᱠᱟᱱᱟ ᱱᱩᱱᱱᱚᱛᱚᱢᱚ ᱠᱟᱹᱣᱰᱤ ᱛᱮ, ᱚᱱᱠᱟᱱᱟᱜ ᱯᱚᱨᱤᱥᱮᱵᱟ ᱡᱟᱦᱟᱸᱭ ᱠᱚ ᱱᱚᱰᱮ ᱠᱚ ᱧᱟᱢ ᱟᱠᱟᱫᱟ, ᱡᱚᱛᱚ ᱦᱚᱲ ᱜᱮ ᱟᱹᱰᱤ ᱥᱩᱱᱟᱢ ᱠᱚ ᱞᱟᱹᱭ ᱟᱠᱟᱫᱟ᱾ ᱱᱚᱣᱟ ᱰᱮᱵᱷᱞᱚᱯᱢᱮᱱᱴ ᱴᱨᱟᱥᱴ ᱥᱮ ᱱᱚᱣᱟ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ, ᱩᱱᱤᱭᱟᱜ ᱩᱫᱽᱫᱳᱜᱽ ᱛᱮ ᱟᱨ ᱱᱤᱝᱠᱟᱹᱱ ᱤᱧ ᱞᱮᱠᱟᱱ ᱦᱚᱲᱟᱜ ᱠᱩᱨᱩᱢᱩᱴᱩ ᱛᱮ ᱡᱟᱦᱟᱸ ᱡᱟᱦᱟᱸ ᱛᱮᱦᱮᱧ ᱥᱟᱠᱥᱮᱥᱯᱷᱩᱞ ᱥᱮ ᱠᱩᱨᱩᱢᱩᱴᱩ ᱨᱮ ᱡᱟᱦᱟᱸ ᱩᱛᱱᱟᱹᱣ ᱨᱟᱠᱟᱵ ᱦᱩᱭᱩᱜ ᱠᱟᱱᱟ, ᱱᱚᱣᱟ ᱴᱨᱟᱥᱴ ᱨᱮ ᱟᱨᱚ ᱱᱚᱝᱠᱟ ᱥᱚᱫᱚᱥᱥᱚ ᱵᱟᱹᱲᱛᱤ ᱠᱟᱛᱮ ᱡᱩᱫᱤ ᱱᱚᱝᱠᱟ ᱠᱩᱨᱩᱢᱩᱴᱩ ᱨᱮᱵᱚᱱ ᱛᱟᱦᱮᱱᱟ, ᱛᱟᱦᱚᱞᱮ ᱱᱚᱣᱟ ᱴᱨᱟᱥᱴ ᱦᱚᱸ ᱡᱮᱢᱚᱱ ᱢᱤᱫᱴᱤᱡ ᱧᱩᱛᱩᱢᱟᱱ ᱴᱨᱟᱥᱴ ᱦᱩᱭᱩᱜᱼᱟ᱾ ᱛᱮᱦᱮᱧ ᱱᱟᱜᱟᱫ ᱧᱮᱞᱚᱜ ᱠᱟᱱᱟ, ᱟᱵᱚ ᱯᱩᱨᱩᱞᱤᱭᱟᱹ ᱡᱮᱞᱟ, ᱵᱟᱸᱠᱩᱲᱟ ᱡᱮᱞᱟ, ᱯᱚᱥᱪᱤᱢ ᱢᱮᱫᱤᱱᱤᱯᱩᱨ ᱡᱮᱞᱟ ᱥᱮ ᱡᱷᱟᱲᱜᱨᱟᱢ ᱡᱮᱞᱟ ᱨᱮ ᱱᱚᱣᱟ ᱨᱮᱱ ᱥᱚᱫᱚᱥᱥᱚ ᱠᱚᱠᱚ ᱦᱩᱭ ᱟᱠᱟᱱᱟ᱾ ᱟᱨᱚ ᱱᱚᱣᱟ ᱞᱟᱹᱭ ᱯᱟᱥᱱᱟᱣ ᱞᱟᱹᱜᱤᱫ ᱥᱟᱨᱟ ᱯᱚᱥᱪᱤᱢ ᱵᱚᱝᱜᱚ ᱥᱮ ᱵᱷᱟᱨᱚᱛ ᱵᱚᱨᱥᱚ ᱨᱮ ᱱᱚᱣᱟ ᱴᱨᱟᱥᱴ ᱨᱮ ᱥᱚᱫᱚᱥᱥᱚ ᱠᱚ ᱦᱩᱭᱩᱜ ᱛᱟᱵᱚᱱ ᱢᱟ᱾ ᱟᱨ ᱮᱵᱚᱝ ᱱᱚᱝᱠᱟ ᱜᱮ ᱵᱤᱵᱷᱤᱱᱱᱚ ᱡᱟᱭᱜᱟ ᱨᱮ ᱴᱨᱟᱥᱴ ᱠᱷᱚᱱ ᱵᱤᱵᱷᱤᱱᱱᱚ ᱨᱚᱠᱚᱢ ᱨᱚᱠᱛᱚᱫᱟᱱ ᱥᱤᱵᱤᱨ ᱥᱮ ᱱᱚᱝᱠᱟ ᱵᱤᱱᱟᱹ ᱢᱩᱞᱞᱚ ᱛᱮ ᱥᱟᱥᱛᱷᱚ ᱥᱤᱵᱤᱨ ᱥᱮ ᱟᱨᱚ ᱮᱢᱟᱱ ᱮᱢᱟᱱ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱸ ᱠᱟᱛᱮ ᱱᱚᱣᱟ ᱴᱨᱟᱥᱴ ᱵᱚᱱ ᱩᱛᱱᱟᱹᱣ ᱨᱟᱠᱟᱵᱟ᱾ ᱢᱟᱱᱮ ᱟᱹᱰᱤ ᱜᱚᱨᱚᱵᱽ ᱨᱮᱱᱟᱜ ᱠᱟᱛᱷᱟ ᱡᱮ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱡᱮ ᱱᱚᱝᱠᱟᱭ ᱩᱫᱽᱫᱳᱜᱽ ᱮ ᱦᱟᱛᱟᱣ ᱮᱫᱟ ᱡᱮ ᱵᱟᱝ ᱧᱮᱞ ᱠᱟᱛᱮ ᱵᱟᱝ ᱦᱚᱸᱵᱚᱱ ᱵᱩᱡᱽ ᱫᱟᱲᱮᱭᱟᱜᱼᱟ᱾ ᱟᱨ ᱡᱩᱫᱤ ᱵᱚᱱ ᱧᱮᱞᱟ ᱥᱟᱢᱟᱝ ᱨᱮ, ᱛᱚᱵᱮ ᱠᱷᱟᱱ ᱜᱮᱵᱚᱱ ᱵᱩᱡᱽ ᱫᱟᱲᱮᱭᱟᱜᱼᱟ ᱪᱮᱫ ᱠᱚᱭ ᱠᱟᱹᱢᱤᱭᱮᱫᱟ ᱟᱨ ᱪᱮᱫ ᱠᱚ ᱵᱟᱭ ᱠᱟᱹᱢᱤᱭᱮᱫᱟ᱾ ᱥᱟᱱᱛᱟᱲ ᱥᱚᱢᱟᱡᱽ ᱨᱮᱱᱟᱜ ᱢᱤᱫᱴᱤᱡ ᱜᱚᱨᱚᱵᱽ ᱨᱮᱱᱟᱜ ᱠᱟᱛᱷᱟ ᱱᱤᱭᱟᱹ ᱜᱮ, ᱱᱚᱝᱠᱟᱱ ᱩᱫᱽᱫᱳᱜᱽ ᱯᱩᱨᱩᱞᱤᱭᱟᱹ ᱡᱮᱞᱟ ᱨᱮ ᱱᱚᱜᱼᱚᱭ ᱯᱨᱚᱛᱷᱚᱢ ᱦᱮᱡ ᱟᱠᱟᱱᱟ᱾ ᱱᱚᱣᱟ ᱱᱚᱝᱠᱟᱱ ᱪᱤᱱᱛᱟᱹ ᱵᱷᱟᱵᱽᱱᱟ ᱫᱚ ᱮᱴᱟᱜ ᱟᱨᱚ ᱥᱚᱝᱥᱛᱷᱟ ᱢᱮᱱᱟᱜ ᱠᱚᱣᱟ, ᱡᱮ ᱤᱧᱟᱹᱜ ᱱᱚᱡᱚᱨ ᱨᱮᱫᱚ ᱱᱚᱝᱠᱟ ᱫᱚ ᱵᱟᱝ ᱦᱮᱡ ᱟᱠᱟᱱᱟ ᱱᱤᱛᱚᱜ ᱯᱚᱨᱡᱚᱱᱛᱚ᱾ ᱮᱱᱠᱷᱟᱱ ᱤᱧᱤᱧ ᱢᱮᱱᱟ ᱡᱮ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱨᱮ ᱟᱵᱚ ᱟᱨᱚ ᱵᱚᱱ ᱥᱮᱴᱮᱨᱚᱜ ᱢᱟ, ᱥᱚᱫᱚᱥᱥᱚ ᱢᱟᱵᱚᱱ, ᱟᱨᱚ ᱱᱚᱝᱠᱟ ᱱᱚᱝᱠᱟ ᱱᱟᱯᱟᱭ ᱱᱟᱯᱟᱭ ᱠᱟᱹᱢᱤ ᱵᱚᱱ ᱟᱹᱜᱩ ᱫᱟᱲᱮᱭᱟᱜ ᱢᱟ᱾ ᱛᱮᱦᱮᱧ ᱱᱚᱣᱟ ᱠᱟᱹᱢᱤ ᱦᱚᱨᱟ ᱡᱮ ᱥᱟᱠᱥᱮᱥ ᱠᱟᱱ ᱛᱟᱵᱚᱱᱟ, ᱛᱮᱦᱮᱧ ᱱᱚᱣᱟ ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ ᱨᱮ ᱱᱚᱣᱟ ᱰᱮᱵᱷᱞᱚᱯᱢᱮᱱᱴ ᱴᱨᱟᱥᱴ ᱨᱮᱱᱟᱜ ᱩᱫᱽᱫᱳᱜᱽ ᱠᱟᱛᱮ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱱᱚᱝᱠᱟ ᱥᱟᱱᱛᱟᱲ ᱥᱚᱢᱟᱡᱽ ᱨᱮ ᱜᱚᱨᱚᱵᱽ ᱨᱮᱱᱟᱜ ᱠᱟᱛᱷᱟ ᱡᱮ ᱟᱨᱚ ᱪᱟᱪᱚ ᱠᱟᱛᱮ ᱡᱮᱢᱚᱱ ᱞᱟᱦᱟᱭ ᱛᱟᱵᱚᱱ ᱢᱟ ᱱᱚᱣᱟ ᱛᱮᱞᱠᱩᱯᱤ ᱵᱟᱨᱱᱤᱜᱷᱟᱴ ᱴᱨᱟᱥᱴ, ᱚᱱᱟ ᱞᱟᱹᱜᱤᱫ ᱤᱧ ᱫᱚ ᱟᱹᱰᱤ ᱢᱟᱨᱟᱝ ᱥᱟᱭ ᱥᱟᱭ ᱥᱟᱨᱦᱟᱣ ᱤᱧ ᱪᱟᱞᱟᱭ ᱠᱟᱱᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱟᱫᱚ ᱱᱚᱰᱮ ᱜᱮᱧ ᱢᱩᱪᱟᱹᱫ ᱛᱟᱵᱚᱱᱟ᱾ ᱡᱚᱦᱟᱨ ᱜᱮ᱾ ᱟᱨ ᱡᱟᱦᱟᱸ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱱ ᱠᱷᱚᱱ ᱡᱟᱦᱟᱸ ᱛᱮᱦᱮᱧᱟᱜ ᱩᱪᱷᱟᱹᱱ ᱡᱟᱦᱟᱸ ᱛᱟᱦᱮᱸ ᱠᱟᱱ ᱛᱟᱠᱚᱣᱟ, ᱚᱱᱟ ᱫᱚ ᱛᱮᱞᱠᱩᱯᱤ ᱵᱟᱨᱱᱤᱜᱷᱟᱴ ᱵᱚᱸᱜᱟ ᱵᱩᱨᱩ 2026᱾ ᱛᱮᱞᱠᱩᱯᱤ ᱵᱟᱨᱱᱤᱜᱷᱟᱴ ᱡᱟᱦᱟᱸ ᱵᱚᱸᱜᱟ ᱵᱩᱨᱩ 2026 ᱡᱟᱣ ᱥᱮᱨᱢᱟ ᱞᱮᱠᱟᱜᱮ ᱱᱮᱥ ᱦᱚᱸ ᱦᱩᱭᱩᱜ ᱠᱟᱱᱟ᱾ ᱱᱚᱣᱟ ᱡᱟᱛᱮ ᱥᱟᱱᱟᱢ ᱫᱤᱥᱚᱢ ᱦᱚᱲ ᱴᱷᱮᱱ ᱱᱚᱣᱟ ᱥᱟᱸᱫᱮᱥ ᱯᱟᱥᱱᱟᱜ, ᱥᱟᱱᱟᱢ ᱦᱚᱲ ᱵᱚᱱ ᱵᱩᱡᱽ ᱧᱟᱢ, ᱱᱚᱣᱟ ᱞᱟᱹᱜᱤᱫ ᱜᱮ ᱛᱮᱦᱮᱧ ᱠᱤᱱᱛᱩ ᱱᱚᱣᱟ ᱯᱨᱚᱥᱛᱩᱛᱤ ᱥᱚᱵᱷᱟ ᱱᱚᱰᱮᱱ ᱠᱚ ᱡᱟᱦᱟᱸᱭ ᱜᱚᱢᱠᱮ ᱠᱚ ᱥᱟᱶᱛᱮ ᱥᱟᱝᱵᱟᱫᱤᱠ ᱥᱚᱢᱢᱮᱞᱚᱱ ᱨᱮᱭᱟᱜ ᱩᱫᱽᱫᱮᱥᱥᱚ ᱫᱚ᱾ ᱵᱟᱲᱟᱭ ᱜᱮᱭᱟᱵᱚᱱ ᱛᱮᱞᱠᱩᱯᱤ ᱵᱟᱨᱱᱤᱜᱷᱟᱴ ᱫᱚ ᱪᱮᱫ ᱠᱟᱱᱟ? ᱟᱵᱚᱣᱟᱜ ᱟᱜᱟᱢᱟᱱᱟᱜ ᱱᱟᱜᱟᱢᱟᱱᱟᱜ ᱢᱤᱫ ᱴᱷᱟᱶ ᱠᱟᱱᱟ, ᱢᱤᱫ ᱯᱩᱱᱟᱹᱭ ᱛᱷᱟᱱ ᱠᱟᱱᱟ, ᱡᱟᱦᱟᱸ ᱫᱚ ᱟᱵᱚᱣᱟᱜ ᱡᱟᱝ ᱵᱟᱦᱟ ᱵᱚᱦᱮᱞ ᱛᱩᱯᱩᱱᱟᱹᱭ ᱜᱷᱟᱴ ᱠᱟᱱᱟ᱾ ᱟᱵᱚ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱞᱮᱠᱟᱛᱮ ᱛᱮᱞᱠᱩᱯᱤ ᱵᱟᱹᱨᱱᱤᱜᱷᱟᱴ ᱨᱮᱭᱟᱜ ᱠᱟᱛᱷᱟ ᱡᱚᱲᱟᱣ ᱢᱮᱱᱟᱜ ᱛᱟᱵᱚᱱᱟ᱾ ᱛᱮᱦᱮᱧ ᱥᱟᱱᱟᱢ ᱦᱚᱲ ᱵᱚᱱ ᱵᱟᱲᱟᱭ ᱜᱮᱭᱟ ᱡᱮ ᱛᱮᱞᱠᱩᱯᱤ ᱵᱟᱹᱨᱱᱤᱜᱷᱟᱴ ᱫᱚ ᱪᱮᱫᱟᱜ ᱵᱚᱱ ᱵᱚᱸᱜᱟ ᱵᱩᱨᱩᱭᱟ ᱟᱨ ᱛᱮᱞᱠᱩᱯᱤ ᱵᱟᱹᱨᱱᱤᱜᱷᱟᱴ ᱫᱚ ᱪᱮᱫ ᱠᱟᱱᱟ᱾ ᱢᱮᱱᱠᱷᱟᱱ ᱛᱮᱦᱮᱧ ᱢᱤᱫᱴᱟᱝ ᱠᱩᱠᱞᱤ ᱨᱟᱠᱟᱵ ᱠᱟᱱᱟ ᱡᱮ ᱟᱹᱫᱤ ᱛᱮᱞᱠᱩᱯᱤ ᱵᱟᱹᱨᱱᱤᱜᱷᱟᱴ ᱫᱚ ᱚᱠᱟᱨᱮ? ᱟᱹᱫᱤ ᱡᱟᱦᱟᱸ ᱛᱮᱞᱠᱩᱯᱤ ᱵᱟᱹᱨᱱᱤᱜᱷᱟᱴ, ᱱᱚᱣᱟ ᱫᱚ ᱟᱹᱰᱤ ᱛᱤᱥ ᱥᱮᱫᱟᱭ ᱡᱩᱜᱽ ᱠᱷᱚᱱᱟᱜ ᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱦᱚᱱ ᱜᱟᱲᱟ ᱠᱚᱣᱟᱜ ᱡᱟᱝ ᱵᱟᱦᱟ ᱠᱚ ᱵᱚᱦᱮᱞ ᱞᱮᱫᱟ ᱱᱚᱣᱟ ᱛᱮᱞᱠᱩᱯᱤ ᱵᱟᱹᱨᱱᱤᱜᱷᱟᱴ ᱨᱮ᱾ ᱟᱨ ᱱᱚᱣᱟ ᱛᱮᱞᱠᱩᱯᱤ ᱵᱟᱹᱨᱱᱤᱜᱷᱟᱴ ᱫᱚ ᱡᱟᱦᱟᱸ ᱫᱚ ᱯᱩᱨᱩᱞᱤᱭᱟᱹ ᱡᱮᱞᱟ ᱨᱚᱜᱷᱩᱱᱟᱛᱷᱯᱩᱨ 2 ᱱᱚᱢᱵᱚᱨ ᱵᱞᱚᱠ ᱟᱨ ᱨᱚᱜᱷᱩᱱᱟᱛᱷᱯᱩᱨ ᱛᱷᱟᱱᱟ ᱨᱮᱭᱟᱜ ᱵᱚᱲᱨᱟ ᱜᱨᱟᱢ ᱯᱚᱧᱪᱟᱭᱮᱛ ᱟᱨ ᱡᱟᱢᱩᱣᱟᱰᱤ ᱟᱹᱛᱩ ᱡᱟᱯᱟᱜ ᱛᱮᱞᱠᱩᱯᱤ ᱢᱚᱣᱡᱟ ᱫᱟᱢᱳᱫᱚᱨ ᱱᱟᱹᱭ ᱫᱷᱟᱨᱮ ᱨᱮ ᱟᱹᱫᱤ ᱛᱮᱞᱠᱩᱯᱤ ᱵᱟᱹᱨᱱᱤᱜᱷᱟᱴ᱾ ᱟᱫᱚ ᱛᱤᱦᱤᱧ ᱱᱚᱝᱠᱟᱱᱟᱜ ᱠᱟᱛᱷᱟ ᱠᱚ ᱞᱟᱹᱭᱮᱫ ᱛᱟᱵᱚᱱᱟ, ᱞᱟᱹᱭ ᱯᱟᱥᱱᱟᱣ ᱮᱫᱟ ᱠᱚ, ᱟᱸᱡᱚᱢᱚᱜ ᱠᱟᱱᱟ ᱡᱮ ᱵᱟᱝᱢᱟ ᱛᱮᱞᱠᱩᱯᱤ ᱵᱟᱹᱨᱱᱤᱜᱷᱟᱴ ᱫᱚ ᱰᱤᱵᱤᱥᱤ ᱠᱳᱢᱯᱟᱱᱤ ᱰᱩᱵᱩᱡ ᱠᱮᱫᱟ᱾ ᱟᱹᱰᱤ ᱦᱟᱦᱟᱲᱟᱜ ᱜᱮ ᱱᱚᱣᱟ ᱠᱟᱛᱷᱟ ᱡᱮ ᱟᱵᱚᱨᱮᱱ ᱵᱚᱸᱜᱟ ᱵᱩᱨᱩ ᱫᱚ ᱫᱟᱜ ᱛᱮᱭ ᱰᱩᱵᱩᱡᱚᱜᱼᱟ ᱠᱚ ᱥᱮ ᱥᱮᱸᱜᱮᱞ ᱛᱮᱜᱮ ᱞᱚᱜᱼᱟ, ᱱᱚᱣᱟ ᱫᱚ ᱤᱧᱟᱹᱜ ᱯᱟᱹᱛᱭᱟᱹᱣ ᱫᱚ ᱮᱠᱟᱞ ᱵᱟᱹᱱᱩᱜᱼᱟ᱾ ᱛᱚ ᱛᱤᱦᱤᱧ ᱪᱤᱠᱟᱛᱮ ᱟᱵᱚᱨᱮᱱ ᱵᱚᱸᱜᱟ ᱵᱩᱨᱩ ᱥᱮ ᱟᱵᱚ ᱛᱮᱞᱠᱩᱯᱤ ᱵᱟᱹᱨᱱᱤᱜᱷᱟᱴ ᱨᱮᱱ ᱵᱚᱸᱜᱟ ᱵᱩᱨᱩ ᱥᱮ ᱛᱮᱞᱠᱩᱯᱤ ᱵᱟᱹᱨᱱᱤᱜᱷᱟᱴ ᱰᱤᱵᱤᱥᱤ ᱠᱳᱢᱯᱟᱱᱤ ᱰᱩᱵᱩᱡ ᱠᱮᱫᱟ᱾ ᱤᱧ ᱛᱤᱦᱤᱧ ᱱᱚᱰᱮ ᱠᱷᱚᱱᱟᱜ ᱤᱧ ᱞᱟᱹᱭᱫᱟ ᱡᱮ ᱱᱚᱣᱟ ᱫᱚ ᱮᱠᱟᱞ ᱢᱤᱫ ᱞᱮᱠᱟ ᱮᱲᱮ ᱠᱟᱛᱷᱟ ᱠᱟᱱ ᱛᱟᱵᱚᱱᱟ, ᱡᱟᱦᱟᱸᱭ ᱠᱚ ᱞᱟᱹᱭᱮᱫ ᱛᱟᱵᱚᱱᱟ᱾ ᱱᱚᱣᱟ ᱟᱯᱮ ᱪᱟᱞᱟᱣ ᱠᱟᱛᱮ ᱧᱮᱞ ᱛᱟᱵᱚᱱ ᱯᱮ, ᱟᱨ ᱚᱱᱟ ᱛᱟᱭᱱᱚᱢ ᱯᱮ ᱯᱟᱹᱛᱭᱟᱹᱜᱼᱟ᱾ ᱤᱧᱟᱹᱜ ᱠᱟᱛᱷᱟ ᱦᱚᱸ ᱯᱟᱹᱛᱭᱟᱹᱣ ᱨᱮᱭᱟᱜ ᱫᱚᱨᱠᱟᱨ ᱵᱟᱹᱱᱩᱜᱼᱟ᱾ ᱡᱟᱦᱟᱸ ᱰᱤᱵᱤᱥᱤ ᱠᱳᱢᱯᱟᱱᱤ ᱡᱟᱦᱟᱸ ᱯᱚᱧᱪᱮᱛ ᱰᱮᱢ ᱮ ᱵᱮᱱᱟᱣ ᱞᱮᱫᱟ, ᱩᱱ ᱚᱠᱛᱚ ᱨᱮ ᱚᱛ ᱦᱟᱥᱟᱭ ᱠᱤᱨᱤᱧ ᱞᱮᱫᱟ, ᱟᱨ ᱡᱟᱦᱟᱸ ᱚᱛ ᱦᱟᱥᱟᱭ ᱠᱤᱨᱤᱧ ᱟᱠᱟᱫᱟ, ᱚᱱᱟᱜᱮᱭ ᱰᱩᱵᱩᱡ ᱟᱠᱟᱫᱟ᱾ ᱟᱨ ᱛᱮᱞᱠᱩᱯᱤ ᱨᱮᱭᱟᱜ ᱡᱟᱦᱟᱸ ᱛᱮᱞᱠᱩᱯᱤ ᱵᱟᱹᱨᱱᱤᱜᱷᱟᱴ ᱧᱩᱛᱩᱢ ᱛᱮ ᱡᱟᱦᱟᱸ ᱵᱚᱸᱜᱟ ᱵᱩᱨᱩ ᱞᱟᱹᱜᱤᱫ, ᱚᱱᱟ ᱫᱚ ᱛᱮᱞᱠᱩᱯᱤ ᱨᱮᱭᱟᱜ ᱟᱭᱢᱟ ᱚᱝᱥᱚ ᱚᱱᱟ ᱫᱚ ᱵᱟᱝ ᱰᱩᱵᱩᱡ ᱟᱠᱟᱱᱟ᱾ ᱱᱚᱣᱟ ᱠᱤᱱᱛᱩ ᱥᱟᱱᱟᱢ ᱦᱚᱲ ᱵᱟᱵᱚᱱ ᱵᱟᱲᱟᱭᱟ᱾ ᱟᱫᱚ ᱡᱟᱦᱟᱸᱭ ᱠᱚ ᱞᱟᱹᱭ ᱟᱵᱚᱱ ᱠᱟᱱᱟ, ᱚᱱᱟ ᱞᱟᱹᱭ ᱠᱟᱛᱷᱟ ᱛᱮ ᱚᱱᱟ ᱦᱚᱲ ᱵᱚᱱ ᱯᱟᱹᱛᱭᱟᱹᱜ ᱠᱟᱱᱟ ᱟᱨ ᱵᱚᱱ ᱵᱤᱵᱷᱨᱟᱱᱛᱚᱜ ᱠᱟᱱᱟ᱾ ᱟᱨ ᱱᱚᱣᱟ ᱜᱮ ᱠᱟᱛᱷᱟ ᱡᱮ ᱟᱵᱚᱨᱮᱱ ᱵᱚᱸᱜᱟ ᱵᱩᱨᱩ ᱛᱚ ᱛᱤᱥ ᱦᱚᱸ ᱵᱟᱠᱚ ᱰᱩᱵᱩᱡᱚᱜᱼᱟ᱾ ᱛᱟᱦᱚᱞᱮ ᱪᱤᱠᱟᱛᱮ ᱛᱮᱦᱮᱧ ᱟᱵᱚ ᱵᱚᱱ ᱞᱟᱹᱭ ᱫᱟᱲᱮᱭᱟᱜ ᱠᱟᱱᱟ ᱡᱮ ᱛᱮᱞᱠᱩᱯᱤ ᱵᱟᱹᱨᱱᱤᱜᱷᱟᱴ ᱰᱩᱵᱩᱡ ᱮᱱᱟ? ᱟᱵᱚᱣᱟᱜ ᱡᱟᱝ ᱵᱟᱦᱟ ᱦᱟᱸᱰᱮ ᱱᱟᱰᱮ ᱠᱚ ᱵᱚᱦᱮᱞ ᱮᱫᱟ ᱟᱨ ᱛᱮᱞᱠᱩᱯᱤ ᱠᱚ ᱧᱩᱛᱩᱢᱟᱜ ᱠᱟᱱᱟ᱾ ᱱᱚᱣᱟ ᱦᱚᱸ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱛᱮᱞᱠᱩᱯᱤ ᱧᱩᱛᱩᱢ ᱛᱮ ᱦᱟᱸᱰᱮ ᱱᱟᱰᱮ ᱵᱚᱱ ᱧᱩᱛᱩᱢᱟᱜ ᱠᱟᱱᱟ ᱟᱨ ᱛᱮᱞᱠᱩᱯᱤ ᱧᱩᱛᱩᱢ ᱛᱮ ᱡᱟᱝ ᱵᱟᱦᱟ ᱵᱚᱦᱮᱞ ᱠᱟᱛᱮ ᱟᱵᱚᱨᱮᱱ ᱠᱚ ᱪᱟᱞᱟᱜ ᱠᱟᱱᱟ᱾ ᱱᱚᱣᱟ ᱫᱚ ᱟᱵᱚᱣᱟᱜ ᱡᱟᱦᱟᱸ ᱱᱟᱜᱟᱢ, ᱟᱵᱚᱣᱟᱜ ᱯᱟᱹᱛᱭᱟᱹᱣ, ᱱᱚᱣᱟ ᱠᱚ ᱟᱫᱚᱜ ᱠᱟᱱᱟ᱾ ᱟᱵᱚᱣᱟᱜ ᱛᱮᱦᱮᱧ ᱮᱱᱮᱡ ᱥᱮᱨᱮᱧ, ᱟᱵᱚᱣᱟᱜ ᱠᱟᱞᱪᱟᱨ, ᱟᱹᱫᱤᱭᱟᱜ ᱵᱚᱱ ᱢᱮᱱᱫᱟ, ᱱᱚᱣᱟ ᱠᱚᱵᱚᱱ ᱵᱟᱧᱪᱟᱣᱟ᱾ ᱥᱟᱹᱨᱤᱜᱮ ᱱᱚᱣᱟ ᱠᱚᱫᱚ ᱟᱵᱚᱣᱟᱜ ᱵᱟᱧᱪᱟᱣ ᱞᱟᱹᱠᱛᱤ ᱠᱟᱱᱟ᱾ ᱚᱱᱠᱟᱜᱮ ᱟᱵᱚᱣᱟᱜ ᱟᱹᱫᱤ ᱛᱮᱞᱠᱩᱯᱤ ᱵᱟᱹᱨᱱᱤᱜᱷᱟᱴ, ᱱᱚᱣᱟ ᱦᱚᱸ ᱟᱞᱚᱵᱚᱱ ᱵᱟᱹᱜᱤᱭᱟᱜ ᱢᱟ᱾ ᱧᱮᱞ ᱠᱟᱫᱟ ᱵᱚᱱ, ᱛᱮᱦᱮᱧ ᱟᱵᱚ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱨᱮᱭᱟᱜ ᱫᱮᱣᱞᱤ ᱢᱚᱡᱟ ᱨᱮᱦᱚᱸ ᱛᱮᱞᱠᱩᱯᱤ ᱵᱟᱹᱨᱱᱤᱜᱷᱟᱴ ᱧᱩᱛᱩᱢ ᱠᱟᱛᱮ ᱛᱮᱞᱠᱩᱯᱤ ᱵᱟᱹᱨᱱᱤᱜᱷᱟᱴ ᱨᱮᱭᱟᱜ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱠᱟᱱᱟ᱾ ᱱᱚᱣᱟ ᱫᱚ ᱠᱤᱱᱛᱩ ᱛᱮᱞᱠᱩᱯᱤ ᱫᱚ ᱟᱹᱫᱤ ᱛᱮᱞᱠᱩᱯᱤ ᱫᱚ ᱵᱟᱝ ᱠᱟᱱᱟ᱾ ᱛᱚ ᱟᱵᱚ ᱵᱚᱱ ᱥᱟᱱᱟᱢ ᱫᱤᱥᱚᱢ ᱦᱚᱲ ᱴᱷᱮᱱ ᱱᱚᱣᱟ ᱜᱮ ᱟᱵᱚ ᱵᱩᱡᱽ ᱛᱟᱵᱚᱱ ᱯᱮ, ᱚᱠᱟ ᱟᱹᱫᱤ ᱠᱟᱱ ᱛᱟᱵᱚᱱᱟ ᱟᱨ ᱚᱠᱟ ᱫᱚ ᱯᱚᱨᱮ ᱛᱮᱞᱠᱩᱯᱤ ᱵᱚᱱ ᱧᱩᱛᱩᱢ ᱟᱫᱟ᱾ ᱟᱵᱚᱣᱟᱜ ᱥᱚᱢᱟᱡᱽ ᱞᱟᱹᱜᱤᱫ ᱡᱟᱦᱟᱸ ᱛᱤᱱᱟᱹᱜ ᱱᱚᱝᱠᱟᱱᱟᱜ ᱛᱷᱟᱱ ᱢᱮᱱᱟᱜᱼᱟ, ᱟᱵᱚᱣᱟᱜ ᱫᱷᱚᱨᱚᱢ ᱛᱷᱟᱱ ᱠᱚ ᱢᱮᱱᱟᱜᱼᱟ, ᱡᱟᱦᱟᱸ ᱞᱮᱠᱟ ᱞᱩᱜᱩ ᱵᱩᱨᱩ ᱫᱚ ᱞᱩᱜᱩ ᱵᱩᱨᱩ ᱜᱮ, ᱯᱟᱧᱪᱮᱛ ᱵᱩᱨᱩ ᱫᱚ ᱯᱟᱧᱪᱮᱛ ᱵᱩᱨᱩ ᱜᱮ, ᱚᱱᱠᱟᱜᱮ ᱵᱟᱹᱨᱱᱤᱜᱷᱟᱴ ᱫᱚ ᱵᱟᱹᱨᱱᱤᱜᱷᱟᱴ ᱜᱮ ᱱᱩᱠᱩ ᱠᱚ ᱢᱮᱱ ᱦᱚᱪᱚᱭᱮᱫᱼᱟ᱾ ᱠᱟᱨᱚᱱ ᱠᱳᱱᱳ ᱫᱤᱱ ᱜᱮ ᱞᱩᱜᱩ ᱵᱩᱨᱩ ᱫᱚ ᱵᱟᱢ ᱢᱮᱱ ᱫᱟᱲᱮᱭᱟᱜᱼᱟ ᱱᱚᱣᱟ ᱫᱚ ᱯᱟᱧᱪᱮᱛ ᱵᱩᱨᱩ ᱠᱟᱱᱟ, ᱚᱱᱟ ᱞᱮᱠᱟ ᱛᱮᱜᱮ ᱱᱩᱠᱩ ᱠᱚ ᱢᱮᱱᱮᱫᱼᱟ, ᱡᱟᱦᱟᱸ ᱟᱵᱚᱣᱟᱜ ᱡᱟᱝ ᱵᱟᱦᱟ ᱵᱚᱦᱮᱞ ᱛᱩᱯᱩᱱᱟᱹᱭ ᱜᱷᱟᱴ ᱢᱮᱱᱫᱚ ᱟᱹᱫᱤ ᱥᱮᱫᱟᱭ ᱡᱩᱜᱽ ᱠᱷᱚᱡ, ᱛᱤᱱᱟᱹᱜ ᱡᱩᱜᱽ ᱠᱷᱚᱡ ᱪᱚ ᱠᱚ ᱵᱚᱦᱮᱞ ᱟᱹᱜᱩ ᱞᱮᱫ, ᱚᱱᱟ ᱱᱟᱜᱟᱢ ᱛᱷᱟᱱ, ᱚᱱᱟ ᱯᱩᱱᱟᱹᱭ ᱛᱷᱟᱱ ᱡᱟᱛᱮ ᱵᱟᱝ ᱟᱫᱚᱜ, ᱟᱵᱚᱣᱟᱜ ᱱᱟᱜᱟᱢ ᱥᱟᱠᱟᱢ ᱠᱷᱚᱱ ᱵᱟᱝ ᱢᱩᱪᱷᱟᱹᱜ ᱢᱟ, ᱚᱱᱟ ᱠᱟᱨᱚᱱ ᱛᱮ ᱟᱹᱫᱤ ᱟᱹᱫᱤ ᱵᱟᱨ ᱵᱟᱨ ᱠᱚ ᱢᱮᱢᱮᱱ ᱠᱟᱱᱟ᱾ ᱡᱟᱦᱟᱸ ᱠᱟᱨᱚᱱ ᱛᱮ ᱤᱛᱤᱦᱟᱥ ᱨᱮᱱᱟᱜ ᱱᱟᱜᱟᱢ ᱥᱟᱠᱟᱢ ᱨᱮ ᱡᱟᱦᱟᱸ ᱞᱮᱠᱟ ᱢᱮᱱᱟᱜᱼᱟ, ᱟᱨ ᱟᱵᱚᱣᱟᱜ ᱡᱟᱦᱟᱸ ᱢᱩᱡᱟᱹ ᱦᱚᱸ, ᱡᱟᱦᱟᱸ ᱚᱱᱟ ᱰᱚᱠᱩᱢᱮᱱᱴᱟᱨᱤ ᱡᱟᱦᱟᱸ ᱠᱚ ᱢᱮᱱᱟᱜᱼᱟ, ᱯᱩᱨᱟᱹ ᱛᱮᱞᱠᱩᱯᱤ ᱧᱩᱛᱩᱢ ᱛᱮᱜᱮ ᱢᱮᱱᱟᱜᱼᱟ᱾ ᱟᱨ ᱱᱚᱣᱟ ᱜᱮ ᱟᱹᱫᱤ ᱠᱟᱱᱟ ᱢᱮᱱᱛᱮ ᱟᱠᱚ ᱠᱚ ᱢᱮᱱ ᱦᱚᱪᱚᱭᱮᱫᱼᱟ᱾ ᱡᱟᱦᱟᱸ ᱞᱮᱠᱟ ᱞᱩᱜᱩᱵᱩᱨᱩ ᱨᱮᱱᱟᱜ ᱠᱟᱛᱷᱟᱧ ᱞᱟᱹᱭ ᱠᱮᱜᱼᱟ, ᱡᱟᱦᱟᱸ ᱞᱮᱠᱟ ᱯᱟᱧᱪᱮᱛ ᱵᱩᱨᱩ ᱨᱮᱱᱟᱜ ᱠᱟᱛᱷᱟᱧ ᱞᱟᱹᱭ ᱠᱮᱜᱼᱟ, ᱱᱚᱣᱟ ᱟᱵᱚ ᱵᱟᱵᱚᱱ ᱵᱚᱫᱚᱞ ᱫᱟᱲᱮᱭᱟᱜᱼᱟ᱾ ᱢᱮᱱᱠᱷᱟᱱ ᱚᱱᱮ ᱡᱮ ᱰᱤᱵᱷᱤᱥᱤ ᱠᱚ ᱛᱚᱞ ᱠᱮᱜᱼᱟ, ᱟᱨ ᱚᱱᱟ ᱡᱟᱦᱟᱸ ᱰᱩᱵᱩᱡ ᱮᱱᱟ, ᱵᱚᱸᱜᱟ ᱵᱩᱨᱩ ᱠᱚ ᱰᱩᱵᱩᱡ ᱮᱱᱟ ᱢᱮᱱᱛᱮ ᱫᱤᱥᱚᱢ ᱦᱚᱲ ᱠᱚ ᱢᱮᱢᱮᱱ ᱠᱟᱱᱟ᱾ ᱢᱮᱱᱠᱷᱟᱱ ᱜᱚᱢᱠᱮ ᱱᱚᱰᱮ ᱦᱟᱸᱜ ᱞᱟᱹᱭ ᱟᱠᱟᱫ ᱜᱮᱭᱟ ᱠᱚ ᱡᱮ ᱵᱟᱝᱢᱟ ᱵᱚᱸᱜᱟ ᱵᱩᱨᱩ ᱫᱚ ᱵᱟᱠᱚ ᱰᱩᱵᱩᱡᱚᱜᱼᱟ, ᱫᱟᱜ ᱛᱮᱦᱚᱸ ᱵᱟᱠᱚ ᱰᱩᱵᱩᱡᱚᱜᱼᱟ ᱟᱨ ᱥᱮᱸᱜᱮᱞ ᱛᱮᱦᱚᱸ ᱵᱟᱠᱚ ᱨᱟᱯᱟᱜᱚᱜᱼᱟ᱾ ᱚᱱᱠᱟᱜᱮ ᱡᱟᱦᱟᱸ ᱞᱮᱠᱟ ᱛᱮᱞᱠᱩᱯᱤ ᱵᱟᱨᱱᱤᱜᱷᱟᱴ ᱱᱤᱛᱚᱜ ᱦᱚᱸ ᱢᱮᱱᱟᱜᱼᱟ, ᱟᱜᱟᱢᱤ ᱫᱤᱱ ᱦᱚᱸ ᱛᱟᱦᱮᱱᱟ, ᱟᱨ ᱱᱚᱣᱟ ᱵᱚᱱ ᱡᱚᱛᱚᱱ ᱡᱚᱜᱟᱣ ᱢᱟ ᱵᱟᱲᱮ, ᱱᱩᱠᱩ ᱠᱚᱣᱟᱜ ᱟᱥ ᱟᱨ ᱯᱟᱹᱛᱭᱟᱹᱣ ᱟᱨ ᱫᱤᱥᱚᱢ ᱦᱚᱲ ᱱᱚᱣᱟ ᱨᱮᱵᱚᱱ ᱜᱚᱲᱚᱜ ᱢᱟ᱾ ᱛᱮᱦᱮᱧᱟᱜ ᱯᱨᱮᱥ ᱠᱚᱱᱯᱷᱟᱨᱮᱱᱥ ᱨᱮᱭᱟᱜ ᱢᱩᱞ ᱡᱚᱥ ᱠᱟᱛᱷᱟ ᱫᱚ ᱱᱚᱣᱟ ᱠᱟᱱ ᱜᱮᱭᱟ᱾ ᱛᱮᱦᱮᱧ ᱱᱚᱣᱟ ᱯᱨᱮᱥ ᱠᱚᱱᱯᱷᱟᱨᱮᱱᱥ ᱛᱟᱞᱟᱛᱮ ᱥᱟᱱᱟᱢ ᱫᱤᱥᱚᱢ ᱦᱚᱲ ᱴᱷᱮᱱ ᱱᱮᱣᱛᱟ ᱛᱟᱦᱮᱱ ᱠᱟᱱᱟ ᱡᱮ ᱡᱟᱣ ᱥᱮᱨᱢᱟ ᱞᱮᱠᱟᱜᱮ ᱱᱮᱥ ᱦᱚᱸ ᱛᱮᱞᱠᱩᱯᱤ ᱵᱟᱹᱨᱱᱤᱜᱷᱟᱴ ᱨᱮᱭᱟᱜ ᱵᱚᱸᱜᱟ ᱵᱩᱨᱩ ᱠᱟᱹᱢᱤ ᱦᱚᱨᱟ ᱫᱟᱨᱟᱭ ᱠᱟᱱ 11 ᱟᱨ 12 ᱪᱟᱹᱛ, ᱤᱝᱨᱟᱡᱤ 26 ᱟᱨ 27 ᱢᱟᱨᱪ ᱦᱩᱭᱩᱜ ᱛᱟᱵᱚᱱᱟ᱾ ᱟᱨ ᱱᱚᱣᱟ ᱨᱮ ᱥᱟᱱᱟᱢ ᱦᱚᱲ ᱜᱮ ᱥᱚᱦᱚᱨ ᱥᱮᱴᱮᱨ ᱠᱟᱛᱮ ᱟᱵᱚᱨᱮᱱ ᱵᱚᱸᱜᱟ ᱛᱟᱞᱟ ᱟᱠᱟᱱ ᱜᱚ ᱵᱟᱵᱟ ᱦᱟᱯᱲᱟᱢ ᱠᱚ ᱧᱩᱛᱩᱢ ᱛᱮ ᱵᱚᱸᱜᱟ ᱵᱩᱨᱩ ᱞᱟᱹᱜᱤᱫ ᱱᱮᱦᱚᱨ ᱟᱨ ᱱᱮᱣᱛᱟ ᱛᱟᱦᱮᱱ ᱠᱟᱱᱟ᱾ ᱟᱨ ᱱᱚᱣᱟ ᱛᱮᱞᱠᱩᱯᱤ ᱵᱟᱹᱨᱱᱤᱜᱷᱟᱴ ᱱᱚᱣᱟ ᱦᱟᱨᱟ ᱵᱩᱨᱩ ᱩᱛᱱᱟᱹᱣ ᱨᱟᱠᱟᱵ ᱞᱟᱹᱜᱤᱫ ᱥᱟᱱᱟᱢ ᱦᱚᱲᱟᱜ ᱜᱚᱲᱚ᱾ ᱢᱮᱱᱫᱚ ᱫᱤᱥᱚᱢ ᱦᱚᱲ ᱠᱚ ᱱᱮᱣᱛᱟᱭᱮᱫ ᱠᱚᱣᱟ, ᱡᱟᱦᱟᱸ ᱫᱟᱨᱟᱭ ᱠᱟᱱ 11 ᱟᱨ 12 ᱪᱳᱭᱛᱨᱚ 1432 ᱟᱨ ᱤᱝᱨᱮᱡᱤ 26-27 ᱢᱟᱨᱪ 2026᱾ ᱱᱚᱰᱮ ᱮᱰᱨᱮᱥ ᱦᱚᱸᱠᱚ ᱮᱢ ᱥᱟᱹᱛ ᱟᱠᱟᱫᱼᱟ, ᱡᱟᱦᱟᱸ ᱫᱚᱵᱚᱱ ᱧᱮᱞᱮᱜᱼᱟ ᱥᱟᱱᱛᱟᱲ ᱠᱚᱣᱟᱜ ᱡᱟᱝ ᱵᱟᱦᱟ ᱵᱚᱦᱮᱞ ᱛᱩᱯᱩᱱᱟᱹᱭ ᱜᱷᱟᱴ, ᱴᱷᱟᱶ ᱦᱩᱭᱩᱜ ᱠᱟᱱᱟ ᱫᱟᱢᱳᱫᱚᱨ ᱱᱟᱹᱭ ᱫᱷᱟᱨᱮ, ᱟᱹᱛᱩ ᱡᱟᱹᱢᱩᱣᱟᱰᱤ, ᱢᱚᱣᱡᱟ ᱦᱩᱭᱩᱜ ᱠᱟᱱᱟ ᱛᱮᱞᱠᱩᱯᱤ, ᱛᱷᱟᱱᱟ ᱨᱚᱜᱷᱩᱱᱟᱛᱷᱯᱩᱨ, ᱡᱮᱞᱟ ᱯᱩᱨᱩᱞᱤᱭᱟ, ᱯᱚᱥᱪᱤᱢ ᱵᱚᱝᱜᱚ᱾ ᱟᱨ ᱱᱚᱰᱮ ᱵᱚᱱ ᱧᱮᱞᱮᱜᱼᱟ ᱡᱟᱦᱟᱸ ᱟᱠᱚᱣᱟᱜ ᱚᱱᱞᱟᱭᱤᱱ ᱛᱟᱞᱟᱛᱮ ᱥᱮ ᱱᱤᱡᱮᱨᱟᱜ ᱰᱤᱡᱤᱴᱟᱞ ᱵᱤᱥᱥᱟᱭᱚᱱ ᱨᱮᱱᱟᱜ ᱡᱩᱜᱽ ᱨᱮ ᱟᱠᱚ ᱱᱚᱰᱮ ᱤᱢᱮᱞ ᱟᱭᱰᱤ ᱦᱚᱸ ᱮᱢ ᱜᱮ ᱢᱮᱱᱟᱜᱼᱟ, telkupydevelopmenttrust22@gmail.com᱾ ᱟᱨ ᱚᱱᱟ ᱥᱟᱶᱛᱮ ᱳᱭᱮᱵᱥᱟᱭᱤᱴ ᱦᱚᱸ ᱢᱮᱱᱟᱜ ᱛᱟᱠᱚᱣᱟ, www.telkupibarnighat.org.in᱾ ᱱᱚᱣᱟ ᱠᱚᱨᱮ ᱟᱵᱚ ᱵᱚᱱ ᱪᱮᱠ ᱫᱟᱲᱮᱭᱟᱜᱼᱟ᱾ ᱟᱵᱚᱣᱟᱜ ᱡᱟᱦᱟᱸ ᱥᱟᱱᱛᱟᱲ ᱠᱚᱣᱟᱜ ᱩᱯᱨᱩᱢ, ᱱᱚᱣᱟ ᱢᱚᱫᱽᱫᱷᱮ ᱢᱤᱫᱴᱤᱡ ᱛᱮᱞᱠᱩᱯᱤ ᱵᱟᱨᱱᱤᱜᱷᱟᱴ ᱟᱹᱰᱤ ᱫᱟᱢᱟᱱ ᱡᱤᱱᱤᱥ ᱠᱟᱱ ᱛᱟᱵᱚᱱᱟ᱾ ᱟᱵᱚ ᱜᱚᱡ ᱜᱩᱨ ᱯᱚᱨᱮ ᱡᱟᱦᱟᱸ ᱨᱮ ᱟᱵᱚ ᱡᱟᱝ ᱵᱟᱦᱟ ᱵᱚᱱ ᱵᱳᱦᱮᱞ ᱛᱟᱵᱚᱱᱟ ᱥᱮ ᱛᱩᱯᱩᱱᱟᱵᱚᱱ, ᱱᱚᱣᱟ ᱨᱮᱭᱟᱜ ᱢᱤᱫᱴᱤᱡ ᱟᱹᱰᱤ ᱧᱩᱛᱩᱢᱟᱱ ᱡᱟᱭᱜᱟ ᱦᱩᱭᱩᱜ ᱠᱟᱱ ᱛᱟᱵᱚᱱᱟ ᱛᱮᱞᱠᱩᱯᱤ ᱵᱟᱨᱱᱤᱜᱷᱟᱴ᱾ ᱱᱚᱣᱟ ᱨᱮ ᱱᱟᱱᱟ ᱨᱚᱠᱚᱢ ᱡᱟᱭᱜᱟ ᱨᱮᱜᱮ ᱡᱟᱝ ᱵᱳᱦᱮᱞ ᱦᱩᱭᱩᱜ ᱠᱟᱱ ᱛᱟᱵᱚᱱᱟ, ᱢᱮᱱᱠᱷᱟᱱ ᱟᱵᱚᱣᱟᱜ ᱟᱫᱤ ᱠᱷᱚᱱᱟᱜ ᱟᱨᱦᱚᱸ ᱟᱫᱤ ᱱᱚᱣᱟ ᱫᱚ ᱦᱩᱭᱩᱜ ᱠᱟᱱ ᱛᱟᱵᱚᱱᱟ ᱨᱚᱜᱷᱩᱱᱟᱛᱷᱯᱩᱨ 2 ᱨᱮᱭᱟᱜ ᱡᱟᱢᱟᱣᱰᱤ ᱟᱹᱛᱩ ᱡᱟᱯᱟᱜ ᱫᱟᱢᱳᱫᱚᱨ ᱱᱟᱹᱭ ᱫᱷᱟᱨᱮ ᱛᱮᱞᱠᱩᱯᱤ ᱢᱚᱣᱡᱟ ᱨᱮ᱾ ᱢᱟᱭᱛᱷᱚᱱ ᱟᱨ ᱯᱟᱧᱪᱮᱛ ᱰᱮᱢ ᱦᱩᱭ ᱟᱠᱟᱱᱟ, ᱩᱱᱨᱮ ᱠᱟᱹᱴᱤᱡ ᱜᱟᱱ ᱫᱟᱜ ᱛᱮ ᱰᱩᱵᱩᱡ ᱟᱠᱟᱱ ᱛᱟᱵᱚᱱᱟ, ᱢᱮᱱᱠᱷᱟᱱ ᱚᱱᱟᱜᱮ ᱟᱫᱤ ᱠᱟᱱ ᱛᱟᱵᱚᱱᱟ᱾ ᱱᱤᱛ ᱨᱮᱦᱚᱸ ᱚᱱᱟ ᱨᱮᱱᱟᱜ ᱪᱤᱱᱦᱟᱹ ᱠᱚ ᱢᱮᱱᱟᱜ ᱜᱮ ᱛᱟᱵᱚᱱᱟ᱾ ᱱᱚᱣᱟ ᱜᱮ ᱩᱛᱱᱟᱹᱣ ᱨᱟᱠᱟᱵ ᱞᱟᱹᱜᱤᱫ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱵᱮᱱᱟᱣ ᱠᱟᱛᱮᱫ ᱥᱟᱱᱟᱢ ᱦᱚᱲ ᱴᱷᱮᱱ ᱱᱚᱣᱟ ᱜᱮ ᱩᱪᱷᱟᱹᱱ ᱞᱟᱹᱜᱤᱫᱚᱜ ᱠᱟᱱᱟ ᱥᱮ ᱩᱪᱷᱟᱹᱱ ᱞᱟᱹᱜᱤᱫᱚᱜ ᱠᱟᱹᱱᱟᱹᱧ ᱡᱮ ᱦᱚᱸᱜᱼᱚ ᱱᱚᱝᱠᱟᱱ ᱴᱨᱟᱥᱴ ᱨᱮ ᱥᱟᱱᱟᱢ ᱜᱮ ᱜᱚᱲᱚ ᱥᱚᱯᱚᱦᱚᱫ ᱮᱢ ᱠᱟᱛᱮᱫ ᱟᱵᱚᱣᱟᱜ ᱡᱟᱦᱟᱸ ᱟᱫᱤ ᱥᱮ ᱟᱹᱰᱤ ᱯᱳᱭᱞᱳ ᱡᱟᱦᱟᱸ ᱫᱚ ᱟᱹᱰᱤ ᱱᱟᱜᱟᱢ ᱜᱟᱞᱢᱟᱨᱟᱣ ᱢᱮᱱᱟᱜ ᱛᱟᱵᱚᱱᱟ, ᱱᱟᱜᱟᱢ ᱪᱤᱛᱟᱹᱨ ᱢᱮᱱᱟᱜ ᱛᱟᱵᱚᱱᱟ, ᱱᱟᱜᱟᱢ ᱪᱤᱱᱦᱟᱹ ᱢᱮᱱᱟᱜ ᱛᱟᱵᱚᱱᱟ, ᱦᱚᱸᱜᱼᱚ ᱱᱚᱝᱠᱟᱱᱟᱜ ᱛᱮᱞᱠᱩᱯᱤ ᱵᱟᱨᱱᱤ ᱜᱷᱟᱴ ᱜᱮ ᱩᱛᱱᱟᱹᱣ ᱨᱟᱠᱟᱵ ᱞᱟᱹᱜᱤᱫ ᱥᱟᱱᱟᱢ ᱟᱵᱚᱨᱮᱱ ᱥᱟᱱᱛᱟᱲ ᱦᱚᱯᱚᱱ ᱠᱚ, ᱟᱹᱫᱤᱵᱟᱹᱥᱤ ᱦᱚᱯᱚᱱ ᱠᱚ ᱫᱮᱵᱚᱱ ᱥᱩᱨᱩᱜ ᱢᱟ᱾ ᱥᱟᱱᱟᱢ ᱠᱚᱴᱷᱮᱡ ᱱᱮᱣᱛᱟ ᱜᱤᱨᱟᱹ ᱱᱚᱣᱟ ᱠᱚᱱᱯᱷᱟᱨᱮᱱᱥ ᱢᱟᱫᱽᱫᱷᱚᱢ ᱛᱮᱜᱮᱧ ᱞᱟᱹᱭ ᱯᱟᱥᱱᱟᱣᱮᱫ ᱛᱟᱵᱚᱱᱟ᱾ ᱟᱹᱛᱩ ᱟᱹᱛᱩ ᱟᱵᱚᱨᱮᱱ ᱡᱟᱦᱟᱸᱭ ᱜᱟᱹᱠᱷᱩᱲᱤᱭᱟᱹ ᱥᱮ ᱢᱟᱹᱡᱷᱤ ᱠᱚ ᱢᱮᱱᱟᱜ ᱠᱚ ᱛᱟᱵᱚᱱᱟ, ᱥᱟᱱᱟᱢ ᱞᱮᱠᱟᱱ ᱴᱷᱮᱱ ᱟᱨᱫᱟᱥ ᱤᱧ ᱫᱚᱦᱚᱭᱟ, ᱢᱟᱹᱡᱷᱤ ᱠᱚᱴᱷᱮᱱ, ᱡᱚᱠᱷᱚᱱ ᱟᱵᱚᱣᱟᱜ ᱱᱟᱹᱭ ᱜᱷᱟᱴ ᱛᱩᱯᱩᱱ ᱠᱚ ᱪᱟᱞᱟᱜ ᱛᱟᱵᱚᱱᱟ, ᱛᱚᱠᱷᱚᱱ ᱡᱮᱢᱚᱱ ᱱᱚᱣᱟ ᱠᱚ ᱧᱩᱢ ᱦᱟᱞᱟᱝ ᱛᱟᱵᱚᱱ ᱢᱟ, ᱨᱚᱜᱷᱩᱱᱟᱛᱷᱯᱩᱨ 2 ᱡᱟᱢᱩᱣᱟᱰᱤ ᱟᱹᱛᱩ ᱡᱟᱯᱟᱜ ᱫᱟᱢᱳᱫᱚᱨ ᱱᱟᱹᱭ ᱜᱷᱟᱴ ᱨᱮ ᱡᱮᱢᱚᱱ ᱚᱸᱰᱮ ᱠᱚ ᱵᱳᱦᱮᱞ ᱛᱟᱵᱚᱱ ᱢᱟ᱾ ᱟᱨ ᱚᱱᱟ ᱞᱟᱹᱜᱤᱫ ᱛᱮ ᱡᱟᱦᱟᱸ ᱜᱷᱟᱴ ᱨᱮ ᱪᱤᱱᱦᱟᱹ ᱠᱚ ᱢᱮᱱᱟᱜ ᱛᱟᱵᱚᱱᱟ, ᱱᱚᱣᱟ ᱠᱚᱦᱚᱸ ᱵᱚᱱ ᱧᱮᱞ ᱫᱟᱨᱟᱢ ᱢᱟ ᱡᱮ ᱟᱵᱚᱣᱟᱜ ᱟᱹᱫᱤ ᱦᱟᱯᱲᱟᱢ ᱠᱚ ᱪᱮᱫ ᱞᱮᱠᱟ ᱠᱟᱛᱮ ᱱᱚᱣᱟ ᱠᱚ ᱥᱟᱡᱟᱣ ᱞᱮᱫ ᱛᱟᱵᱚᱱᱟ, ᱥᱮ ᱚᱱᱟ ᱨᱮᱭᱟᱜ ᱛᱤᱱᱟᱹᱜ ᱜᱩᱱᱚᱢᱟᱱ ᱢᱮᱱᱟᱜᱼᱟᱱ, ᱛᱤᱱᱟᱹᱜ ᱥᱟᱱᱛᱤ ᱧᱟᱢᱚᱜᱼᱟ ᱚᱸᱰᱮ ᱥᱮᱱ ᱠᱟᱛᱮ, ᱚᱸᱰᱮ ᱥᱮᱱ ᱠᱟᱛᱮ ᱛᱤᱱᱟᱹᱜ ᱟᱵᱚᱣᱟᱜ ᱫᱷᱚᱨᱚᱢ ᱠᱟᱹᱢᱤ ᱠᱚ ᱢᱮᱱᱟᱜ ᱛᱟᱵᱚᱱᱟ, ᱚᱱᱟ ᱠᱚ ᱡᱩᱫᱤ ᱵᱚᱱ ᱠᱚᱨᱟᱣ ᱫᱟᱲᱮᱭᱟᱜᱼᱟ, ᱟᱵᱚᱨᱮᱱ ᱡᱟᱦᱟᱸᱭ ᱠᱚ ᱱᱚᱣᱟ ᱵᱚᱥᱢᱚᱛᱟ ᱠᱷᱚᱡ ᱠᱚ ᱵᱟᱹᱜᱤᱭᱟᱵᱚᱱ ᱠᱟᱱᱟ, ᱩᱱᱠᱩᱣᱟᱜ ᱡᱮ ᱛᱤᱱᱟᱹᱜ ᱥᱟᱱᱛᱤ ᱠᱚ ᱧᱟᱢᱟ ᱢᱮᱱᱛᱮ ᱤᱧᱤᱧ ᱢᱚᱱᱮᱭᱟ᱾ ᱡᱮᱦᱮᱛᱩ ᱱᱚᱣᱟ ᱫᱚ ᱟᱵᱚᱣᱟᱜ ᱟᱹᱫᱤ ᱠᱟᱱ ᱛᱟᱵᱚᱱᱟ, ᱱᱚᱣᱟ ᱨᱮᱱᱟᱜ ᱱᱟᱜᱟᱢ ᱪᱤᱛᱟᱹᱨ ᱢᱮᱱᱟᱜᱼᱟ, ᱱᱟᱜᱟᱢ ᱜᱟᱞᱢᱟᱨᱟᱣ ᱢᱮᱱᱟᱜᱼᱟ᱾ ᱯᱤᱞᱪᱩ ᱦᱟᱲᱟᱢ ᱵᱚᱝᱥᱚ ᱠᱷᱚᱱᱟᱜ ᱱᱚᱰᱮᱱᱟᱜ ᱢᱤᱫᱴᱤᱡ ᱜᱟᱞᱢᱟᱨᱟᱣ ᱢᱮᱱᱟᱜ ᱛᱟᱵᱚᱱᱟ, ᱟᱨᱚ ᱢᱟᱨᱟᱝ ᱠᱷᱚᱱᱟᱜ ᱟᱹᱰᱤ ᱢᱟᱨᱟᱝ ᱛᱮᱵᱚᱱ ᱤᱫᱤ ᱫᱟᱲᱮᱭᱟᱜ ᱢᱟ᱾ ᱟᱨ ᱡᱚᱛᱚ ᱠᱷᱚᱱᱟᱜ ᱥᱟᱹᱨᱤ ᱠᱟᱛᱷᱟ ᱫᱚ ᱦᱩᱭᱩᱜ ᱠᱟᱱᱟ, ᱟᱵᱚᱣᱟᱜ ᱥᱟᱹᱨᱤ ᱠᱟᱛᱷᱟ ᱥᱮ ᱟᱵᱚᱣᱟᱜ ᱱᱟᱜᱟᱢ ᱠᱟᱛᱷᱟ, ᱪᱤᱛᱟᱹᱨ, ᱯᱟᱹᱦᱤᱞ ᱠᱟᱛᱷᱟ ᱥᱟᱱᱟᱢ ᱦᱚᱲ ᱴᱷᱮᱱ ᱡᱮᱢᱚᱱ ᱥᱮᱴᱮᱨᱚᱜ ᱢᱟ, ᱱᱚᱣᱟ ᱠᱚᱱᱯᱷᱟᱨᱮᱱᱥ ᱢᱟᱫᱽᱫᱷᱚᱢ ᱛᱤᱧ ᱞᱟᱹᱭ ᱞᱟᱹᱜᱤᱫᱚᱜ ᱠᱟᱱᱟ ᱡᱮ ᱟᱵᱚᱣᱟᱜ ᱟᱹᱫᱤ ᱡᱤᱱᱤᱥ ᱫᱚ ᱟᱹᱫᱤ ᱜᱮ ᱡᱮᱢᱚᱱ ᱛᱟᱦᱮᱱ ᱢᱟ, ᱟᱨ ᱮᱴᱟᱜ ᱦᱚᱲ ᱠᱚᱣᱟᱜ ᱵᱤᱵᱷᱤᱱᱱᱚ ᱨᱚᱠᱚᱢ ᱠᱟᱛᱷᱟ ᱛᱮ ᱡᱮᱢᱚᱱ ᱟᱞᱚᱵᱚᱱ ᱞᱟᱹᱭ ᱵᱷᱩᱞᱟᱹᱣ ᱦᱚᱪᱚᱜ ᱢᱟ ᱡᱮ ᱱᱚᱣᱟ ᱫᱚ ᱟᱹᱫᱤ ᱫᱚ ᱵᱟᱝ ᱠᱟᱱᱟ ᱢᱮᱱᱛᱮ᱾ ᱡᱟᱦᱟᱸᱭ ᱡᱩᱫᱤ ᱟᱵᱚ ᱚᱱᱟ ᱨᱮᱱᱟᱜ ᱪᱤᱱᱦᱟᱹ, ᱚᱱᱟ ᱨᱮᱭᱟᱜ ᱢᱚᱣᱡᱟ ᱧᱮᱞ ᱥᱟᱱᱟ ᱵᱚᱱᱟ ᱥᱮ ᱠᱟᱜᱚᱡᱽ ᱠᱚᱞᱚᱢ ᱨᱮ ᱢᱚᱣᱡᱟ ᱚᱞ ᱢᱮᱱᱟᱜᱼᱟ, ᱛᱮᱞᱠᱩᱯᱤ ᱢᱚᱣᱡᱟ ᱵᱚᱞᱮ, ᱟᱵᱚ ᱡᱩᱫᱤ ᱧᱮᱞ ᱥᱟᱱᱟ ᱵᱚᱱᱟ, ᱥᱟᱱᱟᱢ ᱦᱚᱲ ᱟᱯᱮ ᱴᱷᱮᱱ ᱱᱮᱦᱚᱨᱚᱜ ᱠᱟᱱᱟ, ᱧᱮᱞ ᱫᱟᱲᱮᱭᱟᱛᱟᱵᱚᱱᱟ ᱯᱮ᱾ ᱚᱱᱟ ᱦᱚᱛᱮᱡ ᱛᱮ ᱦᱚᱸᱜᱼᱚ ᱱᱚᱝᱠᱟᱱᱟᱜ ᱵᱤᱵᱷᱤᱱᱱᱚ ᱨᱚᱠᱚᱢ ᱯᱷᱮᱠ ᱠᱷᱚᱵᱚᱨ ᱠᱚᱴᱷᱮᱱ ᱵᱟᱝ ᱞᱩᱛᱩᱨ ᱠᱟᱛᱮ ᱟᱵᱚ ᱱᱟᱜᱟᱢ ᱥᱮ ᱟᱹᱫᱤᱭᱟᱜ ᱡᱟᱦᱟᱸ ᱛᱮᱞᱠᱩᱯᱤ ᱵᱟᱹᱨᱱᱤᱜᱷᱟᱴ ᱵᱚᱱ ᱩᱛᱱᱟᱹᱣ ᱨᱟᱠᱟᱵ ᱢᱟ, ᱥᱩᱨᱩᱜ ᱢᱟᱵᱚᱱ᱾ ᱱᱤᱭᱟᱹ ᱠᱚ ᱢᱮᱱ ᱠᱟᱛᱮᱫ ᱜᱮ ᱤᱧ ᱛᱮᱦᱮᱧ ᱠᱮᱸᱫᱟ ᱯᱟᱦᱴᱟ ᱠᱷᱚᱱ, ᱠᱮᱸᱫᱟ ᱛᱷᱟᱱᱟ ᱯᱟᱦᱴᱟ ᱠᱷᱚᱱ ᱱᱚᱣᱟ ᱰᱮᱵᱷᱞᱚᱯᱢᱮᱱᱴ ᱴᱨᱟᱥᱴ ᱨᱮᱱ ᱥᱚᱫᱚᱥᱥᱚ ᱥᱨᱤ ᱥᱩᱠᱞᱟᱞ ᱦᱟᱸᱥᱫᱟ ᱦᱤᱥᱟᱹᱵ ᱛᱮ ᱞᱟᱹᱭ ᱯᱟᱥᱱᱟᱣ ᱮᱫᱟ᱾ ᱱᱤᱭᱟᱹ ᱜᱮ ᱢᱮᱱ ᱠᱟᱛᱮᱫ ᱜᱤᱧ ᱢᱩᱪᱟᱹᱫ ᱮᱫ ᱛᱟᱵᱚᱱᱟ᱾ ᱡᱚᱦᱟᱨ ᱜᱮ᱾ ᱱᱤᱛᱚᱜ ᱥᱚᱢᱚᱭ ᱨᱮ ᱟᱵᱚ ᱵᱚᱱ ᱧᱮᱞᱮᱜᱼᱟ ᱡᱮ ᱛᱮᱞᱠᱩᱯᱤ ᱧᱩᱛᱩᱢ ᱠᱟᱛᱮ ᱟᱭᱢᱟ ᱜᱟᱱ ᱡᱟᱭᱜᱟ ᱨᱮᱜᱮ ᱱᱚᱝᱠᱟᱱᱟᱜ ᱠᱟᱹᱢᱤ ᱠᱚ ᱠᱟᱹᱢᱤᱜ ᱠᱟᱱ ᱜᱮᱭᱟ᱾ ᱮᱱᱛᱮᱫ ᱨᱮᱦᱚᱸ ᱟᱢ ᱡᱩᱫᱤ ᱟᱢᱨᱮᱱ ᱟᱭᱳ, ᱟᱢᱨᱮᱱ ᱵᱟᱵᱟ ᱵᱟᱫ ᱠᱟᱛᱮᱫ ᱡᱩᱫᱤ ᱮᱴᱟᱜ ᱦᱚᱲ ᱢᱤᱫᱴᱮᱱ ᱟᱭᱳ ᱵᱟᱵᱟᱣᱟᱭᱟ, ᱚᱱᱟ ᱨᱮ ᱠᱤ ᱥᱟᱹᱨᱤᱜᱮ ᱨᱟᱹᱥᱠᱟᱹ ᱢᱮᱱᱟᱜᱼᱟ? ᱟᱢᱟᱜ ᱢᱚᱱᱮ ᱚᱱᱛᱚᱨ ᱥᱟᱹᱨᱤᱜᱮ ᱜᱚᱴᱟᱜ ᱛᱟᱢᱟ? ᱢᱤᱫᱴᱮᱱ ᱮᱴᱟᱜ ᱠᱟᱹᱠᱤ ᱮᱸᱜᱟᱛ ᱥᱮ ᱡᱟᱦᱟᱸᱭ ᱜᱮ ᱡᱩᱫᱤ ᱟᱢᱟᱜ ᱡᱟᱱᱟᱢ ᱢᱟᱭᱟᱝ ᱥᱟᱞᱟᱜ ᱡᱟᱦᱟᱸ ᱢᱮᱥᱟ ᱢᱮᱱᱟᱭᱟ, ᱩᱱᱤ ᱞᱮᱠᱟ ᱠᱤ ᱩᱱᱟᱹᱜ ᱮ ᱥᱚᱨᱮᱥᱟ? ᱱᱚᱝᱠᱟᱱ ᱠᱟᱛᱷᱟ ᱟᱠᱚ ᱠᱚ ᱢᱮᱢᱮᱱ ᱠᱟᱱᱟ᱾ ᱚᱱᱟ ᱞᱮᱠᱟ ᱛᱮᱠᱚ ᱢᱮᱱᱮᱜᱼᱟ, ᱟᱹᱫᱤ ᱫᱚ ᱟᱹᱫᱤ ᱠᱟᱱ ᱜᱮᱭᱟ, ᱟᱨ ᱱᱚᱣᱟ ᱟᱵᱚᱣᱟᱜ ᱱᱟᱜᱟᱢ ᱥᱟᱠᱟᱢ ᱠᱷᱚᱱ ᱵᱟᱝ ᱢᱩᱪᱷᱟᱹᱜ ᱢᱟ᱾ ᱡᱟᱦᱟᱸ ᱞᱮᱠᱟ ᱰᱩᱵᱩᱡ ᱟᱠᱟᱱ ᱨᱮᱦᱚᱸ ᱟᱵᱚ ᱠᱤᱱᱛᱩ ᱚᱱᱟ ᱢᱟᱱᱟᱣ ᱜᱩᱱᱟᱹᱣ ᱞᱟᱜᱟᱣ ᱵᱚᱱᱟ, ᱟᱵᱚ ᱵᱟᱧᱪᱟᱣ ᱞᱟᱜᱟᱣ ᱵᱚᱱᱟ᱾ ᱡᱟᱦᱟᱸ ᱞᱮᱠᱟ ᱟᱭᱳ ᱵᱟᱵᱟᱭ ᱡᱟᱱᱟᱢ ᱟᱠᱟᱫ ᱢᱮᱭᱟ, ᱢᱮᱱᱠᱷᱟᱱ ᱱᱤᱛᱚᱜ ᱦᱚᱭᱛᱳ ᱵᱚᱸᱜᱟ ᱫᱤᱥᱚᱢ ᱨᱮ ᱢᱮᱱᱟᱭᱟ, ᱮᱱᱛᱮ ᱨᱮᱦᱚᱸ ᱩᱱᱤ ᱟᱢᱮᱢ ᱩᱭᱦᱟᱹᱨᱮ ᱜᱮᱭᱟ᱾ ᱵᱟᱹᱱᱩᱭ ᱨᱮᱦᱚᱸ, ᱚᱱᱠᱟᱜᱮ ᱡᱩᱫᱤᱭᱳ ᱡᱟᱦᱟᱸ ᱛᱤᱱᱟᱹᱜ ᱰᱩᱵᱩᱡ ᱟᱠᱟᱱᱟ, ᱢᱮᱱᱠᱷᱟᱱ ᱚᱱᱟ ᱨᱮᱱᱟᱜ ᱡᱟᱦᱟᱸ ᱥᱟᱨᱮᱡ ᱢᱮᱱᱟᱜᱼᱟ, ᱱᱚᱣᱟ ᱠᱷᱩᱱᱴᱩ, ᱱᱚᱣᱟ ᱰᱤᱸᱰᱟᱹ ᱟᱵᱚ ᱵᱚᱱ ᱴᱮᱠᱟᱣ ᱫᱚᱦᱚᱭ ᱢᱟ᱾ ᱨᱚᱜᱷᱩᱱᱟᱛᱷᱯᱩᱨ ᱛᱷᱟᱱᱟ ᱨᱮᱭᱟᱜ 2 ᱱᱚᱢᱵᱚᱨ ᱵᱞᱚᱠ ᱨᱮᱭᱟᱜ ᱵᱚᱰᱨᱟ ᱚᱧᱪᱚᱞ, ᱡᱟᱦᱟᱸ ᱡᱟᱢᱩᱣᱟᱰᱤ ᱟᱹᱛᱩ ᱢᱮᱱᱟᱜᱼᱟ, ᱫᱟᱢᱳᱫᱚᱨ ᱱᱟᱹᱭ ᱫᱷᱟᱨᱮ, ᱱᱚᱰᱮ ᱜᱮ ᱟᱹᱫᱤ ᱛᱮᱞᱠᱩᱯᱤ ᱫᱚ᱾ ᱥᱮᱫᱟᱭ ᱦᱟᱯᱲᱟᱢ ᱠᱚ ᱯᱳᱭᱞᱳ ᱩᱛᱟᱹᱨ ᱱᱚᱰᱮ ᱜᱮᱠᱚ ᱩᱫᱩᱜ ᱟᱠᱟᱫ ᱵᱚᱱᱟ᱾ ᱱᱚᱰᱮ ᱱᱤᱭᱟᱹ ᱨᱮᱱᱟᱜ ᱯᱞᱚᱴ ᱮᱨᱤᱭᱟ ᱢᱮᱱᱟᱜᱼᱟ, ᱢᱮᱯ ᱢᱮᱱᱟᱜᱼᱟ᱾ ᱟᱨ ᱚᱱᱟ ᱡᱟᱭᱜᱟ ᱨᱮᱜᱮ ᱱᱤᱛ ᱦᱚᱸ ᱛᱮᱞᱠᱩᱯᱤ ᱰᱮᱵᱷᱞᱚᱯᱢᱮᱱᱴ ᱴᱨᱟᱥᱴ ᱠᱚᱢᱤᱴᱤ ᱱᱚᱣᱟ ᱵᱚᱸᱜᱟ ᱵᱩᱨᱩ ᱠᱟᱹᱢᱤ ᱦᱚᱨᱟᱭ ᱥᱟᱹᱛ ᱥᱟᱯᱲᱟᱣ ᱮᱫᱟ᱾ ᱚᱱᱟ ᱠᱟᱨᱚᱱ ᱛᱮ ᱠᱚ ᱱᱮᱣᱛᱟ ᱠᱮᱫ ᱵᱚᱱᱟ ᱫᱟᱨᱟᱭ ᱠᱟᱱ 11-12 ᱪᱳᱭᱛᱨᱚ 1432 ᱤᱝᱨᱮᱡᱤ, 26-27 ᱢᱟᱨᱪ 2026᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱜᱮ, ᱵᱟᱲᱟᱭ ᱜᱮᱭᱟᱵᱚᱱ ᱱᱚᱣᱟ ᱢᱤᱫ ᱫᱷᱚᱨᱚᱢ ᱨᱮᱱᱟᱜ ᱠᱟᱹᱢᱤ ᱠᱟᱱᱟ, ᱚᱱᱟ ᱛᱮᱜᱮ ᱜᱚᱢᱠᱮ ᱠᱚ ᱞᱟᱹᱭᱮᱜᱼᱟ, ᱫᱷᱚᱨᱚᱢ ᱨᱮᱜᱮ ᱡᱩᱢᱤᱫ, ᱫᱷᱚᱨᱚᱢ ᱨᱮᱜᱮ ᱫᱟᱲᱮ, ᱟᱨ ᱡᱩᱢᱤᱫ ᱨᱮᱜᱮ ᱡᱤᱛᱠᱟᱹᱨ᱾ ᱚᱱᱟ ᱠᱟᱨᱚᱱ ᱛᱮ ᱵᱟᱲᱟᱭ ᱜᱮᱭᱟᱵᱚᱱ ᱟᱵᱚᱣᱟᱜ ᱵᱚᱸᱜᱟ ᱵᱩᱨᱩ, ᱟᱵᱚᱣᱟᱜ ᱫᱷᱚᱨᱚᱢ ᱛᱷᱟᱱ ᱯᱩᱱᱟᱹᱭ ᱛᱷᱟᱱ ᱨᱮᱫᱚ ᱡᱩᱢᱤᱫᱚᱜ ᱞᱟᱹᱜᱤᱫ ᱵᱚᱱ ᱡᱟᱣᱨᱟᱜᱼᱟ, ᱟᱨ ᱡᱟᱣᱨᱟᱜ ᱞᱟᱹᱠᱛᱤ ᱠᱟᱱᱟ, ᱛᱚᱵᱮ ᱟᱹᱱᱤᱡ ᱜᱮ ᱡᱤᱛᱠᱟᱹᱨ ᱦᱩᱭ ᱫᱟᱲᱮᱭᱟᱜᱼᱟ᱾ ᱛᱚ ᱚᱱᱟ ᱠᱟᱨᱚᱱ ᱛᱮᱜᱮ ᱥᱟᱶᱛᱟ ᱮᱵᱷᱮᱱ ᱦᱚᱸ ᱟᱸᱡᱚᱢ ᱥᱟᱸᱜᱮᱭᱟᱵᱚᱱ ᱠᱟᱱᱟᱭ ᱱᱩᱠᱩ ᱠᱚᱣᱟᱜ ᱩᱪᱷᱟᱹᱱ, ᱡᱟᱦᱟᱸ ᱫᱚ ᱥᱟᱱᱛᱟᱲ ᱠᱚᱣᱟᱜ ᱡᱟᱝ ᱵᱟᱦᱟ ᱵᱚᱦᱮᱞ ᱛᱩᱯᱩᱱᱟᱹᱭ ᱜᱷᱟᱴ ᱟᱨ ᱢᱤᱫ ᱫᱷᱟᱣ ᱰᱤᱴᱮᱞᱥ ᱮ ᱞᱟᱹᱭᱮᱜᱼᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱚᱜᱷᱩᱱᱟᱛᱷᱯᱩᱨ 2 ᱱᱚᱢᱵᱚᱨ ᱵᱞᱚᱠ ᱛᱮᱞᱠᱩᱯᱤ ᱢᱩᱡᱟᱹ ᱫᱟᱢᱳᱫᱚᱨ ᱱᱟᱹᱭ ᱫᱷᱟᱨᱮ ᱡᱟᱹᱢᱟᱹᱰᱤ ᱟᱹᱛᱩ ᱜᱮ ᱟᱵᱚᱣᱟᱜ ᱟᱫᱤ ᱛᱮᱞᱠᱩᱯᱤ ᱵᱟᱨᱱᱤ ᱜᱷᱟᱴ ᱠᱟᱱᱟ᱾ ᱟᱨ ᱱᱚᱣᱟ ᱵᱚᱱ ᱡᱚᱜᱟᱣ ᱡᱚᱛᱚᱱ ᱢᱟ᱾ ᱫᱮᱫᱮᱞᱟ ᱵᱚᱱ ᱥᱟᱱᱟᱢ ᱫᱤᱥᱚᱢ ᱡᱟᱠᱟᱛ ᱨᱮᱱ ᱠᱷᱮᱨᱣᱟᱞ ᱵᱚᱭᱦᱟ ᱢᱤᱥᱤ ᱠᱚ ᱥᱮᱴᱮᱨᱚᱜ ᱛᱟᱵᱚᱱ ᱯᱮ ᱵᱟᱲᱮ ᱚᱱᱟ ᱫᱤᱱ ᱨᱮ᱾ ᱱᱚᱣᱟ ᱜᱮ ᱛᱮᱦᱮᱧᱟᱜ ᱩᱪᱷᱟᱹᱱ ᱛᱟᱦᱮᱸ ᱠᱟᱱ ᱛᱟᱠᱚᱣᱟ ᱱᱚᱣᱟ ᱛᱮᱞᱠᱩᱯᱤ ᱵᱟᱨᱱᱤ ᱜᱷᱟᱴ ᱰᱮᱵᱷᱞᱚᱯᱢᱮᱱᱴ ᱴᱨᱟᱥᱴ ᱨᱮᱱ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚ ᱥᱟᱱᱟᱢ ᱠᱚᱜᱮ, ᱡᱟᱦᱟᱸ ᱱᱚᱣᱟ ᱢᱤᱰᱤᱭᱟ ᱥᱮ ᱠᱚᱱᱯᱷᱟᱨᱮᱱᱥ ᱥᱮ ᱯᱨᱮᱥ ᱢᱤᱴ ᱛᱟᱦᱮᱸ ᱠᱟᱱᱟ᱾ ᱫᱚᱦᱲᱟ ᱛᱮᱢᱟ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱟᱨ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮᱫ ᱤᱧ ᱜᱮ ᱨᱟᱢᱞᱟᱞ ᱢᱟᱱᱰᱤ, ᱠᱮᱢᱮᱨᱟ ᱨᱮ ᱠᱟᱱᱛᱚ ᱦᱮᱢᱵᱨᱚᱢ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱜᱚᱢᱠᱮ ᱢᱟ ᱡᱚᱦᱟᱨ ᱜᱮ᱾ ᱡᱚᱦᱟᱨ ᱜᱮ ᱥᱟᱱᱟᱢ ᱫᱤᱥᱚᱢ ᱦᱚᱲ᱾ ᱡᱚᱦᱟᱨ ᱜᱮ, ᱡᱚᱦᱟᱨ ᱜᱮ᱾